ᱡᱚᱦᱟᱨ ᱜᱮ, ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱟᱵᱚ ᱱᱚᱣᱟ ᱠᱮᱢᱮᱨᱟ ᱥᱟᱢᱱᱮ ᱨᱮ ᱡᱟᱦᱟᱸᱭ ᱵᱚᱱ ᱧᱮᱞ ᱧᱟᱢ ᱟᱠᱟᱱ, ᱟᱹᱰᱤ ᱟᱭᱢᱟ ᱦᱚᱲ ᱜᱮ ᱤᱭᱩᱴᱤᱭᱩᱵ ᱛᱟᱞᱟᱛᱮ ᱥᱮ ᱯᱷᱮᱥᱵᱩᱠ ᱛᱟᱞᱟᱛᱮ ᱟᱵᱚ ᱵᱚᱱ ᱧᱮᱞ ᱟᱠᱟᱫᱮᱭᱟ ᱥᱮ ᱵᱚᱱ ᱩᱨᱩᱢᱮᱭᱟ᱾ ᱡᱚᱛᱚ ᱦᱚᱲ ᱜᱮᱵᱚᱱ ᱵᱟᱰᱟᱭᱟ ᱡᱮ ᱠᱟᱨᱟᱢ ᱜᱩᱨᱩ ᱠᱟᱱᱟᱭ᱾ ᱥᱟᱶ ᱥᱚᱸᱜᱮ ᱛᱮ ᱟᱨᱦᱚᱸ ᱟᱹᱰᱤ ᱟᱭᱢᱟ ᱞᱮᱠᱟᱱᱟᱜ ᱵᱟᱲᱟᱭ ᱠᱚ ᱢᱮᱱᱟᱜ ᱛᱟᱭᱟ᱾ ᱟᱭᱢᱟ ᱪᱮᱛᱟᱱ ᱨᱮᱜᱮ ᱯᱟᱹᱨᱩᱠᱷᱤᱭᱟᱹ ᱠᱟᱱᱟᱭ᱾ ᱡᱟᱦᱟᱸᱭ ᱱᱤᱭᱟᱹ ᱱᱚᱣᱟ ᱯᱩᱨᱩᱞᱤᱭᱟᱹ ᱠᱷᱚᱱ ᱥᱮ ᱵᱟᱸᱠᱩᱲᱟ ᱢᱮᱫᱽᱱᱤᱯᱩᱨ ᱠᱷᱚᱱ ᱵᱚᱱ ᱧᱮᱞᱮᱫ ᱠᱟᱱ, ᱩᱱᱠᱩ ᱢᱟ ᱵᱟᱲᱟᱭ ᱜᱮᱭᱟᱵᱚᱱ ᱱᱚᱣᱟ ᱡᱟᱭᱜᱟ ᱨᱮᱭᱟᱜ ᱧᱩᱛᱩᱢ᱾ ᱢᱮᱱᱠᱷᱟᱱ ᱦᱮᱲᱮᱢ ᱟᱲᱟᱝ ᱫᱚ ᱟᱹᱰᱤ ᱮᱴᱟᱜ ᱮᱴᱟᱜ ᱨᱟᱡᱽ ᱠᱚᱨᱮ ᱦᱚᱸᱠᱚ ᱧᱮᱞᱮᱫ ᱠᱟᱱᱟ ᱥᱮ ᱮᱴᱟᱜ ᱫᱤᱥᱚᱢ ᱨᱮᱦᱚᱸ ᱧᱮᱞᱮᱫ ᱠᱟᱱᱟ᱾ ᱚᱱᱟ ᱤᱭᱟᱹᱛᱮ ᱞᱟᱹᱞᱟᱹᱭ ᱫᱚ ᱟᱹᱰᱤ ᱜᱮ ᱞᱟᱹᱠᱛᱤ ᱠᱟᱱᱟ᱾ ᱛᱮᱦᱮᱧ ᱡᱟᱦᱟᱸᱭ ᱵᱚᱱ ᱧᱮᱞᱮ ᱠᱟᱱ ᱠᱮᱢᱮᱨᱟ ᱥᱟᱢᱱᱮ ᱨᱮ, ᱩᱱᱤ ᱫᱚ ᱵᱷᱤᱢᱥᱮᱱ ᱦᱮᱢᱵᱨᱚᱢ᱾ ᱱᱚᱣᱟ ᱫᱚ ᱦᱩᱲᱟᱹ ᱛᱷᱟᱱᱟ ᱠᱟᱱᱟ᱾ ᱦᱩᱲᱟᱹ ᱛᱷᱟᱱᱟ ᱨᱮᱱᱟᱜ ᱫᱮᱣᱞᱤ ᱟᱛᱳ᱾ ᱟᱫᱚ ᱱᱚᱜᱼᱚᱭ ᱡᱮ ᱱᱩᱭ ᱵᱷᱤᱢᱥᱮᱱ ᱦᱮᱢᱵᱨᱚᱢ ᱵᱚᱱ ᱧᱟᱢ ᱟᱠᱟᱫᱮ, ᱥᱟᱹᱨᱤᱜᱮ ᱟᱹᱰᱤ ᱵᱷᱟᱹᱜᱟᱱᱟᱜ ᱠᱟᱱᱟ ᱟᱨ ᱟᱹᱰᱤ ᱢᱩᱥᱠᱤᱞ ᱜᱮᱭᱟ ᱧᱟᱯᱟᱢᱚᱜ, ᱪᱮᱫᱟᱜ ᱥᱮ ᱱᱩᱱᱟᱹᱜ ᱜᱮ ᱥᱚᱢᱟᱡᱽ ᱥᱟᱶᱛᱮ ᱡᱚᱯᱲᱟᱣ ᱢᱮᱱᱟᱭᱟ, ᱡᱟᱦᱟᱸ ᱫᱚ ᱞᱟᱹᱭ ᱠᱟᱛᱮ ᱵᱟᱝ ᱵᱩᱡᱷᱟᱹᱜᱼᱟ᱾ ᱩᱱᱤᱭᱟᱜ ᱠᱟᱹᱢᱤ ᱦᱚᱨᱟ ᱵᱚᱱ ᱧᱮᱞ ᱞᱮᱠᱷᱟᱱ ᱜᱮ ᱟᱵᱚ ᱵᱚᱱ ᱵᱩᱡᱽ ᱫᱟᱲᱮᱭᱟᱜᱼᱟ᱾ ᱡᱚᱦᱟᱨ ᱜᱮ, ᱱᱚᱣᱟ ᱦᱮᱲᱮᱢ ᱟᱲᱟᱝ ᱜᱷᱟᱨᱚᱸᱡᱽ ᱨᱮ ᱥᱟᱹᱜᱩᱱ ᱫᱟᱨᱟᱢ᱾ ᱡᱚᱦᱟᱨ ᱜᱮ᱾ ᱛᱮᱦᱮᱧ ᱟᱵᱚ ᱥᱚᱸᱜᱮ ᱨᱮ ᱟᱨᱦᱚᱸ ᱵᱚᱱ ᱧᱟᱢ ᱟᱠᱟᱫᱮᱭᱟ ᱨᱚᱵᱤ ᱞᱳᱪᱚᱱ ᱢᱟᱹᱡᱷᱤ᱾ ᱩᱱᱤ ᱦᱚᱸ ᱱᱟᱦᱟᱜ ᱱᱚᱣᱟ ᱠᱩᱞᱤ ᱨᱚᱯᱚᱲ ᱜᱟᱯᱟᱞᱢᱟᱨᱟᱣ ᱨᱮ ᱥᱚᱸᱜᱮ ᱛᱮ ᱛᱟᱦᱮᱱᱟ᱾ ᱟᱨ ᱛᱮᱦᱮᱧ ᱱᱚᱣᱟ ᱦᱮᱲᱮᱢ ᱟᱲᱟᱝ ᱱᱚᱰᱮ ᱦᱟᱹᱵᱤᱡ ᱮ ᱦᱮᱡ ᱟᱠᱟᱱ, ᱵᱷᱤᱢᱥᱮᱱ ᱦᱮᱢᱵᱨᱚᱢᱟᱜ ᱜᱷᱟᱨᱚᱸᱡᱽ ᱦᱟᱹᱵᱤᱡ ᱛᱮ ᱦᱮᱡ ᱥᱮᱴᱮᱨ ᱟᱠᱟᱱ, ᱱᱚᱣᱟ ᱫᱚ ᱨᱚᱵᱤ ᱞᱳᱪᱚᱱ ᱢᱟᱹᱡᱷᱤᱭᱟᱜ ᱜᱚᱲᱚ ᱟᱨ ᱟᱹᱭᱩᱨ ᱥᱩᱛᱩᱜ ᱛᱮᱜᱮ ᱦᱮᱡ ᱦᱩᱭ ᱟᱠᱟᱱᱟ᱾ ᱟᱪᱪᱷᱟ, ᱯᱟᱹᱦᱤᱞ ᱨᱮᱜᱮ ᱱᱚᱜᱼᱚᱭ ᱡᱮ ᱠᱩᱠᱞᱤ ᱢᱮᱱᱟᱜᱼᱟ ᱡᱮ ᱟᱢ ᱢᱟ ᱠᱟᱨᱟᱢ ᱜᱩᱨᱩ ᱞᱮᱠᱟᱛᱮ ᱩᱨᱩᱢᱚᱜ ᱠᱟᱱᱟᱢ, ᱵᱟᱰᱟᱭ ᱢᱮᱭᱟ ᱠᱚ, ᱡᱚᱛᱚ ᱠᱷᱚᱱ ᱫᱟᱢᱟᱱᱟᱜ ᱠᱟᱱᱟ ᱵᱟᱰᱟᱭ ᱢᱮᱭᱟ ᱠᱚ, ᱢᱮᱱᱠᱷᱟᱱ ᱱᱚᱜᱼᱚᱭ ᱡᱮ ᱠᱟᱨᱟᱢ ᱜᱩᱨᱩ, ᱚᱱᱟ ᱠᱟᱨᱟᱢ ᱨᱮᱭᱟᱜ ᱱᱚᱣᱟ ᱡᱟᱦᱟᱸ ᱠᱚ ᱵᱤᱱᱛᱤ, ᱱᱚᱣᱟ ᱠᱚᱫᱚ ᱟᱢ ᱚᱠᱟ ᱠᱷᱚᱱᱮᱢ ᱥᱮᱬᱟ ᱟᱠᱟᱫᱟ? ᱟᱨ ᱪᱮᱫ ᱞᱮᱠᱟᱛᱮ ᱟᱢᱨᱮᱱ ᱡᱟᱦᱟᱸᱭ ᱜᱩᱨᱩ ᱠᱚ ᱢᱮᱱᱟᱜ ᱠᱚ ᱠᱷᱟᱱ? ᱡᱚᱦᱟᱨ ᱜᱮ᱾ ᱱᱚᱣᱟ ᱤᱭᱩᱴᱩᱵᱽ ᱛᱟᱞᱟᱛᱮ ᱥᱮ ᱯᱷᱮᱥᱵᱩᱠ ᱛᱟᱞᱟᱛᱮ ᱡᱟᱦᱟᱸᱭ ᱠᱚ ᱯᱮ ᱧᱮᱧᱮᱞ ᱠᱟᱱᱟ, ᱤᱧᱨᱮᱱ ᱟᱭᱳᱼᱵᱟᱵᱟ, ᱜᱟᱛᱮ ᱠᱚ, ᱵᱚᱭᱦᱟ ᱠᱚ, ᱢᱤᱥᱨᱟ ᱠᱚ, ᱢᱟᱨᱟᱝ ᱠᱚᱴᱷᱮᱡ ᱫᱚ ᱤᱧᱟᱹᱜ ᱛᱟᱦᱮᱱ ᱠᱟᱱᱟ ᱢᱟᱱᱚᱛ ᱡᱚᱦᱟᱨ, ᱦᱩᱰᱤᱧ ᱠᱚᱴᱷᱮᱡ ᱫᱚ ᱤᱧᱟᱹᱜ ᱚᱱᱛᱚᱨ ᱯᱮᱨᱮᱡ ᱫᱩᱞᱟᱹᱲ᱾ ᱟᱨ ᱱᱚᱣᱟ ᱡᱚᱦᱟᱨ ᱟᱨ ᱫᱩᱞᱟᱹᱲ ᱪᱟᱞ ᱛᱟᱞᱟ ᱛᱮᱜᱮ ᱱᱚᱰᱮ ᱱᱩᱠᱤᱱ ᱜᱚᱢᱠᱮ ᱠᱤᱱ ᱦᱮᱡ ᱟᱠᱟᱱᱟ᱾ ᱱᱚᱝᱠᱟ ᱜᱮ ᱠᱚ ᱦᱤᱡᱩᱜ ᱠᱟᱱ ᱜᱮᱭᱟ ᱠᱚ, ᱦᱮᱡ ᱠᱟᱛᱮ ᱟᱠᱚᱣᱟᱜ ᱵᱮᱣᱨᱟ ᱥᱟᱠᱟᱢ, ᱟᱠᱚᱣᱟᱜ ᱢᱮᱱ ᱛᱮᱭᱟᱜ ᱠᱟᱛᱷᱟ ᱠᱚᱠᱚ ᱢᱮᱱ ᱟᱠᱚ᱾ ᱟᱫᱚ ᱚᱱᱟ ᱛᱟᱞᱟ ᱛᱮᱜᱮ ᱟᱫᱚ ᱚᱱᱠᱟ ᱜᱮ ᱱᱩᱠᱤᱱ ᱜᱚᱢᱠᱮ ᱦᱚᱸᱠᱤᱱ ᱛᱮᱦᱮᱧ ᱠᱤᱱ ᱥᱮᱴᱮᱨ ᱟᱠᱟᱱᱟ᱾ ᱞᱟᱦᱟ ᱠᱷᱚᱡ ᱞᱟᱹᱭ ᱠᱟᱛᱮᱫ ᱜᱮ ᱵᱟᱝᱢᱟ ᱪᱟᱞᱟᱜ ᱠᱟᱱᱟᱞᱤᱧ ᱢᱮᱱᱛᱮ᱾ ᱡᱟᱭᱦᱳᱠ, ᱫᱟᱨᱟᱢ ᱟᱠᱟᱫ ᱠᱤᱱᱟᱹᱧ᱾ ᱟᱹᱠᱤᱱᱟᱜ ᱡᱟᱦᱟᱸ ᱥᱟᱸᱫᱮᱥ ᱠᱚ, ᱚᱱᱟ ᱠᱚ ᱠᱩᱞᱤ ᱠᱩᱯᱩᱞᱤ ᱛᱟᱞᱟᱛᱮ ᱡᱟᱦᱟᱸ ᱞᱟᱹᱭ ᱥᱚᱫᱚᱨ ᱨᱮᱭᱟᱜ ᱠᱤᱱ ᱢᱮᱱᱫᱟ, ᱛᱚ ᱚᱱᱟ ᱫᱚ ᱥᱟᱱᱟᱢ ᱠᱚᱜᱮ᱾ ᱛᱚ ᱡᱟᱦᱟᱸ ᱜᱚᱢᱠᱮ ᱠᱤᱱ ᱱᱩᱠᱤᱱ ᱟᱹᱠᱤᱱᱟᱜ ᱡᱟᱦᱟᱸ ᱠᱩᱠᱞᱤ, ᱟᱹᱠᱤᱱᱟᱜ ᱡᱟᱦᱟᱸ ᱛᱮᱛᱟᱝ ᱫᱤᱥᱚᱢ ᱛᱟᱞᱟᱨᱮ ᱟᱸᱡᱚᱢ ᱟᱠᱟᱫᱟ ᱠᱤᱱ, ᱚᱱᱟ ᱠᱷᱟᱹᱛᱤᱨ ᱛᱮᱠᱤᱱ ᱥᱚᱫᱚᱨ ᱟᱠᱟᱱᱟ, ᱦᱮᱡ ᱟᱠᱟᱱᱟ ᱠᱤᱱ ᱱᱩᱱ ᱥᱟᱺᱜᱤᱧ ᱠᱷᱚᱡ᱾ ᱟᱨᱚ ᱱᱚᱝᱠᱟ ᱜᱮ ᱠᱚ ᱦᱤᱡᱩᱜ ᱠᱟᱱ ᱜᱮᱭᱟ ᱠᱚ, ᱚᱱᱟ ᱠᱚ ᱟᱹᱰᱤ ᱜᱮ ᱤᱧᱦᱚᱸ ᱥᱟᱹᱜᱩᱱ ᱫᱟᱨᱟᱢ ᱜᱮ᱾ ᱟᱨ ᱡᱟᱦᱟᱸᱭ ᱠᱚᱯᱮ ᱟᱸᱡᱚᱢ ᱮᱫᱟ ᱠᱤᱝᱵᱟ ᱯᱮ ᱧᱮᱞ ᱟᱠᱟᱫ ᱛᱤᱧᱟᱹ ᱤᱧᱟᱹᱜ ᱤᱭᱩᱴᱩᱵᱽ ᱪᱮᱱᱮᱞ ᱨᱮ, ᱟᱨᱚ ᱟᱹᱰᱤ ᱜᱟᱱ ᱜᱮᱯᱮ ᱧᱮᱞ ᱠᱟᱫᱟ, ᱥᱚᱫᱚᱨ ᱦᱚᱸᱯᱮ ᱧᱮᱞ ᱠᱟᱫᱤᱧᱟ, ᱥᱚᱫᱚᱨ ᱦᱚᱸᱯᱮ ᱠᱩᱞᱤ ᱠᱟᱫᱤᱧᱟ᱾ ᱟᱹᱰᱤ ᱟᱵᱚᱣᱟᱜ ᱥᱟᱱᱛᱟᱲ ᱢᱩᱞᱩᱠ ᱨᱮᱫᱚ ᱜᱚᱴᱟ ᱜᱮ᱾ ᱛᱚ ᱩᱱᱠᱩ ᱫᱚ ᱥᱟᱢᱟᱝ ᱨᱮ ᱦᱚᱭᱛᱳ ᱯᱮ ᱧᱮᱞ ᱟᱠᱟᱫᱤᱧᱟᱹ, ᱟᱨ ᱟᱫᱚᱢ ᱠᱚᱫᱚ ᱦᱚᱭᱛᱳ ᱵᱟᱝ ᱯᱮ ᱧᱮᱞ ᱟᱠᱟᱫᱤᱧᱟᱹ᱾ ᱛᱮᱦᱮᱧ ᱦᱚᱭᱛᱳ ᱱᱚᱣᱟ ᱛᱟᱞᱟᱛᱮ ᱤᱧ ᱥᱟᱶᱛᱮ ᱢᱤᱫᱴᱮᱱ ᱢᱩᱠᱷᱮ ᱢᱩᱠᱷᱤ ᱯᱮ ᱧᱮᱯᱮᱞᱚᱜ ᱠᱟᱱᱟ, ᱧᱮᱞᱤᱧ ᱠᱟᱱᱟ ᱯᱮ, ᱠᱷᱩᱵ ᱵᱷᱟᱹᱜᱤ ᱠᱟᱛᱷᱟ᱾ ᱟᱥᱚᱜ ᱟᱹᱧ ᱱᱚᱝᱠᱟ ᱜᱮ ᱱᱚᱣᱟ ᱜᱟᱞᱢᱟᱨᱟᱣ ᱠᱚ, ᱠᱩᱠᱞᱤ ᱛᱮᱞᱟ ᱠᱚ ᱥᱚᱫᱚᱨᱚᱜ ᱢᱟ, ᱚᱱᱟ ᱦᱚᱸ ᱠᱷᱩᱵᱤᱧ ᱟᱥᱚᱜ ᱠᱟᱱᱟ᱾ ᱛᱚ ᱱᱚᱰᱮ ᱡᱟᱦᱟᱸ ᱱᱩᱠᱤᱱ ᱜᱚᱢᱠᱮ ᱠᱤᱱ ᱮᱦᱚᱵ ᱨᱮᱠᱤᱱ ᱠᱩᱞᱤ ᱜᱚᱫ ᱠᱮᱫᱟ, ᱵᱟᱝᱢᱟ ᱱᱚᱜᱼᱚᱭ ᱡᱮ ᱜᱩᱨᱩ ᱨᱮᱭᱟᱜ ᱠᱟᱛᱷᱟ, ᱠᱟᱨᱟᱢ ᱜᱩᱨᱩ, ᱱᱚᱣᱟ ᱫᱚ ᱠᱟᱨᱟᱢ ᱜᱩᱨᱩ ᱦᱚᱲ ᱫᱚ ᱟᱢᱫᱟ ᱜᱮ ᱦᱮᱱᱟᱜ ᱠᱚ ᱛᱟᱵᱚᱱᱟ, ᱢᱮᱱᱠᱷᱟᱱ ᱠᱟᱨᱟᱢ ᱜᱩᱨᱩ ᱛᱟᱞᱟᱛᱮ ᱟᱵᱚ ᱪᱮᱫ ᱵᱚᱱ ᱜᱟᱞᱢᱟᱨᱟᱣ ᱮᱫᱟ? ᱠᱟᱨᱟᱢ ᱜᱩᱨᱩ ᱛᱟᱞᱟᱛᱮ ᱵᱚᱱ ᱜᱟᱞᱢᱟᱨᱟᱣ ᱮᱫᱟ ᱥᱚᱢᱟᱡᱽ ᱨᱮᱭᱟᱜ ᱟᱹᱰᱤ ᱫᱟᱢᱟᱱᱟᱜ ᱠᱟᱛᱷᱟ ᱠᱚ᱾ ᱟᱨ ᱫᱟᱢᱟᱱᱟᱜ ᱠᱟᱛᱷᱟ ᱠᱚᱜᱮ ᱟᱵᱚ ᱠᱟᱨᱟᱢ ᱜᱩᱨᱩ ᱠᱚ ᱴᱷᱮᱱ ᱵᱚᱱ ᱟᱸᱡᱚᱢᱟ᱾ ᱟᱸᱡᱚᱢ ᱠᱟᱛᱮ ᱠᱤᱪᱷᱩ ᱠᱚᱫᱚ ᱵᱚᱱ ᱥᱮᱬᱟᱭ ᱞᱟᱹᱜᱤᱫᱚᱜᱼᱟ, ᱠᱤᱪᱷᱩ ᱠᱚᱫᱚ ᱵᱚᱱ ᱨᱟᱹᱥᱠᱟᱹᱭᱟ᱾ ᱟᱨ ᱨᱟᱹᱥᱠᱟᱹ ᱥᱟᱶᱛᱮ ᱤᱧᱟᱹᱜ ᱢᱮᱱᱚᱜᱚᱜᱼᱟ, ᱫᱤᱥᱟᱹ ᱠᱷᱚᱡ ᱜᱮ ᱤᱧ ᱵᱟ ᱦᱚᱸ ᱢᱤᱫᱴᱮᱱ ᱠᱟᱹᱴᱤᱡ ᱢᱟᱹᱴᱤᱡ ᱜᱩᱨᱩᱭ ᱛᱟᱦᱮᱸ ᱠᱟᱱᱟ᱾ ᱟᱫᱚ ᱚᱱᱟ ᱩᱱᱠᱩ ᱠᱚᱣᱟᱜ ᱧᱮᱞ ᱧᱮᱞ ᱛᱮᱜᱮ᱾ ᱧᱩᱛᱩᱢ ᱱᱟᱥᱮᱱᱟᱜ ᱞᱟᱹᱭ᱾ ᱦᱮᱸ, ᱵᱟᱵᱟᱣᱟᱜ ᱧᱩᱛᱩᱢ ᱫᱚ ᱵᱟᱱᱮᱥᱥᱚᱨ ᱦᱮᱢᱵᱨᱚᱢ, ᱵᱟᱹᱱᱩᱭ ᱠᱟᱫᱮᱭᱟ᱾ ᱛᱚ ᱩᱱᱤ ᱦᱚᱸ ᱞᱟᱦᱟ ᱛᱮᱱᱟᱜ ᱜᱩᱨᱩ ᱦᱚᱲ ᱡᱟᱦᱟᱸ ᱛᱷᱚᱲᱟ ᱛᱷᱚᱲᱤ ᱠᱚ ᱵᱟᱲᱟᱭᱟ, ᱥᱮᱨᱮᱧ ᱮᱱᱮᱡ ᱠᱚ ᱵᱟᱲᱟᱭᱟ, ᱚᱱᱟᱜᱮ ᱜᱩᱨᱩ᱾ ᱟᱫᱚ ᱡᱟᱠ ᱜᱮ, ᱟᱵᱚᱣᱟᱜ ᱜᱟᱞᱢᱟᱨᱟᱣ ᱫᱚ ᱛᱷᱚᱲᱟ ᱜᱟᱱ ᱠᱚ ᱜᱟᱞᱢᱟᱨᱟᱣᱮᱫ ᱛᱟᱦᱮᱱ ᱜᱮᱭᱟ, ᱢᱮᱱᱠᱷᱟᱱ ᱜᱟᱞᱢᱟᱨᱟᱣ ᱠᱚᱫᱚ ᱢᱮᱱ ᱜᱟᱞᱢᱟᱨᱟᱣ ᱠᱚ ᱜᱟᱞᱢᱟᱨᱟᱣᱮᱫ ᱛᱟᱦᱮᱱᱟ, ᱵᱤᱥᱚᱫ ᱫᱚ ᱥᱮ ᱡᱤᱞᱤᱧ ᱟᱠᱟᱨ ᱛᱮ ᱥᱮ ᱜᱟᱹᱦᱤᱨ ᱠᱷᱚᱡ ᱜᱟᱹᱦᱤᱨ ᱩᱱᱟᱹᱜ ᱫᱚ ᱵᱟᱠᱚ ᱫᱟᱲᱮᱭᱟᱜ ᱠᱟᱱ ᱛᱟᱦᱮᱱᱟ᱾ ᱟᱠᱚ ᱡᱟ ᱩᱰᱤᱡ ᱠᱚ ᱜᱮᱢᱮᱨ ᱟᱹᱜᱩ ᱠᱟᱫᱟ, ᱡᱟ ᱩᱰᱤᱡ ᱠᱚ ᱵᱟᱲᱟᱭᱟ, ᱚᱱᱟ ᱠᱚ ᱞᱟᱹᱭᱮᱫ ᱛᱟᱦᱮᱱᱟ, ᱠᱤᱱᱛᱩ ᱟᱵᱚᱣᱟᱜ ᱟᱹᱰᱤ ᱢᱟᱨᱟᱝ ᱥᱟᱸᱫᱮᱥ ᱜᱮᱠᱚ ᱜᱮᱢᱮᱨ ᱟᱹᱜᱩ ᱠᱟᱫᱟ᱾ ᱟᱨ ᱩᱱᱠᱩ ᱛᱟᱞᱟᱛᱮ ᱤᱧᱟᱹᱜ ᱡᱟᱦᱟᱸ ᱢᱤᱫᱴᱮᱱ ᱛᱮᱛᱟᱝ ᱡᱚᱱᱢᱚ ᱞᱮᱱᱟ, ᱡᱮ ᱱᱚᱣᱟ ᱠᱚᱫᱚ ᱟᱵᱚᱣᱟᱜ ᱫᱚ ᱠᱟᱹᱴᱤᱡ ᱢᱟᱹᱴᱤᱡ ᱠᱟᱛᱷᱟ ᱫᱚ ᱵᱟᱝ ᱠᱟᱱᱟ, ᱟᱵᱚᱣᱟᱜ ᱞᱟᱭᱼᱞᱟᱠᱪᱟᱨ ᱠᱟᱛᱷᱟ ᱠᱚ ᱜᱟᱞᱢᱟᱨᱟᱣ ᱮᱫᱟ᱾ ᱟᱵᱚᱣᱟᱜ ᱛᱚ ᱞᱟᱭᱼᱞᱟᱠᱪᱟᱨ ᱫᱚ ᱟᱵᱚᱣᱟᱜ ᱛᱚ ᱦᱚᱲᱢᱚ ᱨᱮᱭᱟᱜ ᱪᱮᱫ ᱞᱮᱠᱟ ᱵᱤᱥᱤ ᱡᱟᱝ, ᱚᱱᱠᱟᱜᱮ ᱟᱵᱚᱣᱟᱜ ᱞᱟᱭᱼᱞᱟᱠᱪᱟᱨ ᱫᱚ ᱟᱵᱚᱣᱟᱜ ᱡᱟᱦᱟᱸ ᱡᱤᱱᱜᱟᱹᱱᱤ ᱡᱤᱭᱚᱱ ᱟᱹᱥᱩᱞ ᱨᱮᱭᱟᱜ, ᱥᱚᱢᱟᱡᱽ ᱜᱚᱴᱷᱚᱱ ᱨᱮᱭᱟᱜ, ᱥᱚᱢᱟᱡᱽ ᱡᱟᱦᱟᱸ ᱵᱚᱱ ᱵᱮᱱᱟᱣ ᱮᱫᱟ, ᱥᱚᱢᱟᱡᱽ ᱨᱮᱭᱟᱜ ᱡᱟᱦᱟᱸ ᱨᱟᱹᱭ ᱨᱤᱛ, ᱞᱟᱭᱼᱞᱟᱠᱪᱟᱨ, ᱮᱱᱮᱡ ᱥᱮᱨᱮᱧ, ᱨᱚᱲ ᱞᱟᱸᱫᱟ, ᱡᱟᱦᱟᱸ ᱜᱮ ᱠᱟᱱ, ᱡᱚᱛᱚ ᱜᱮ ᱠᱤᱱᱛᱩ ᱚᱱᱟ ᱨᱮᱠᱚ ᱪᱟᱨᱪᱟᱣᱮᱫ ᱛᱟᱦᱮᱱᱟ᱾ ᱟᱨ ᱚᱱᱟ ᱪᱟᱨᱪᱟᱣ ᱫᱚ ᱟᱨᱚ ᱜᱟᱹᱦᱤᱨ ᱠᱷᱚᱡ ᱜᱟᱹᱦᱤᱨ ᱧᱚᱜ ᱪᱟᱨᱪᱟᱜ ᱞᱟᱹᱠᱛᱤ ᱠᱟᱱᱟ᱾ ᱱᱚᱣᱟ ᱢᱚᱱᱮ ᱠᱟᱛᱮᱫ ᱜᱮ ᱤᱧ ᱫᱚ ᱜᱩᱨᱩ ᱦᱚᱲ ᱥᱮᱫ ᱤᱧ ᱦᱮᱡ ᱮᱱᱟ᱾ ᱛᱟᱦᱞᱮ ᱜᱩᱨᱩ ᱦᱚᱲ, ᱜᱩᱨᱩ ᱠᱚ ᱴᱷᱮᱡ ᱛᱟᱦᱞᱮ ᱪᱟᱞᱟᱜ ᱞᱟᱜᱟᱜᱼᱟ᱾ ᱯᱷᱚᱞᱮ ᱟᱹᱰᱤᱜᱟᱱ ᱜᱩᱨᱩ ᱦᱚᱲ ᱴᱷᱮᱱ ᱡᱟᱯᱟᱜ ᱠᱟᱱᱟ, ᱡᱟᱦᱟᱸᱭ ᱠᱚᱫᱚ ᱢᱟᱨᱮ ᱢᱟᱨᱮ ᱜᱩᱨᱩ ᱦᱚᱲ ᱠᱚ ᱥᱮᱱ ᱠᱟᱱᱟ᱾ ᱦᱚᱭᱛᱳ ᱠᱮᱣ ᱫᱚ ᱱᱚᱝᱠᱟ ᱦᱚᱸᱧ ᱧᱟᱢ ᱟᱠᱟᱫ ᱠᱚᱣᱟ, ᱟᱨ ᱦᱚᱭᱛᱳ ᱵᱟᱨ ᱯᱮ ᱫᱤᱱ ᱯᱚᱨᱮ ᱜᱮ ᱦᱚᱭᱛᱳᱭ ᱪᱟᱞᱟᱜᱼᱟ, ᱜᱚᱛᱚᱜᱼᱟᱭ, ᱱᱚᱝᱠᱟᱱ ᱜᱩᱨᱩ ᱦᱚᱲ ᱴᱷᱮᱱ ᱤᱧ ᱥᱮᱱ ᱟᱠᱟᱱᱟ᱾ ᱥᱮᱱ ᱟᱠᱟᱱᱟᱹᱧ ᱦᱚᱭᱛᱳ, "ᱵᱟᱹᱵᱩ, ᱤᱧ ᱦᱚᱸᱧ ᱟᱸᱡᱚᱢ ᱵᱟᱲᱟᱭᱮᱫᱟ ᱟᱢ ᱫᱚᱢ ᱜᱩᱨᱩᱜ ᱠᱟᱱᱟ, ᱛᱚᱵᱮᱧ ᱟᱸᱡᱚᱢ ᱠᱮᱫᱟ ᱟᱹᱰᱤ ᱠᱟᱛᱷᱟᱡ ᱵᱷᱟᱹᱞᱤᱢ ᱜᱟᱞᱢᱟᱨᱟᱣ ᱮᱫᱟ᱾" ᱫᱚ ᱵᱟᱝ, ᱵᱟᱝ, ᱚᱱᱠᱟ ᱜᱤᱧ ᱦᱮᱡ ᱮᱱᱟ ᱟᱢ ᱴᱷᱮᱡ ᱦᱚᱸ᱾ ᱟᱫᱚ ᱛᱷᱚᱲᱟ ᱞᱟᱹᱭ ᱦᱚᱴᱚ ᱠᱟᱜ ᱢᱮ᱾ ᱦᱮᱸ, ᱞᱟᱹᱭ ᱦᱚᱴᱚ ᱠᱟᱜ ᱟᱹᱧ, ᱤᱧᱦᱚᱸ ᱪᱤᱞᱤ ᱟᱢᱜᱤᱧ ᱛᱟᱺᱜᱤ ᱟᱠᱟᱫ ᱢᱮ ᱛᱟᱦᱮᱱᱟ, ᱱᱚᱝᱠᱟ ᱦᱚᱸ ᱠᱤᱪᱷᱩ ᱜᱩᱨᱩ ᱦᱚᱲ ᱠᱚ ᱢᱮᱱ ᱠᱟᱫᱟ᱾ ᱛᱟᱦᱞᱮ ᱮᱢᱚᱱᱮ ᱞᱟᱹᱭ ᱦᱚᱴᱚ ᱠᱟᱫᱟ, ᱮᱢᱚᱱ ᱢᱤᱫᱴᱮᱱ ᱫᱟᱢᱟᱱ ᱠᱟᱛᱷᱟᱭ ᱞᱟᱹᱭ ᱦᱚᱴᱚ ᱠᱟᱫᱟ, ᱡᱟᱦᱟᱸ ᱫᱟᱢᱟᱱ ᱠᱟᱛᱷᱟ ᱫᱚ ᱱᱤᱛᱚᱜ ᱦᱚᱭᱛᱳ ᱟᱵᱚ ᱵᱟᱵᱚᱱ ᱧᱟᱢ ᱮᱫᱟ, ᱚᱱᱠᱟᱱ ᱫᱟᱢᱟᱱ ᱠᱟᱛᱷᱟᱭ ᱞᱟᱹᱭ ᱦᱚᱴᱚ ᱠᱟᱫᱟ᱾ ᱛᱟᱦᱞᱮ ᱚᱱᱟ ᱚᱸᱰᱮᱧ ᱧᱟᱢ ᱠᱮᱫᱟ᱾ ᱱᱩᱠᱤᱱ ᱜᱚᱢᱠᱮ ᱛᱮᱦᱮᱧ ᱡᱮᱢᱚᱱ ᱠᱤᱱ ᱦᱮᱡ ᱠᱟᱱᱟ, ᱯᱟᱸᱡᱟᱭ ᱫᱟᱠᱤᱱ, ᱥᱟᱵ ᱠᱟᱱ ᱵᱤᱨ ᱨᱮᱠᱤᱱ ᱯᱟᱸᱡᱟᱭᱮᱫᱟ ᱨᱮᱦᱮᱫ ᱥᱤᱸᱫᱟᱹ, ᱡᱚ ᱵᱤᱞᱤ ᱵᱟᱦᱟ᱾ ᱛᱚ ᱚᱱᱠᱟ ᱜᱮ ᱢᱤᱫ ᱚᱠᱛᱚ ᱨᱮ ᱤᱧ ᱫᱚ ᱚᱱᱠᱟ ᱟᱵᱚ ᱥᱚᱢᱟᱡᱽ ᱨᱮ ᱱᱩᱠᱩ ᱡᱟᱦᱟᱸ ᱛᱤᱱᱟᱹᱜ ᱯᱩᱨᱩᱫᱷᱩᱞ ᱦᱚᱲ ᱠᱚᱴᱷᱮᱱ ᱟᱹᱰᱤ ᱜᱟᱱ ᱡᱟᱦᱟᱸ ᱛᱤᱱᱟᱹᱜ ᱤᱧ ᱧᱟᱢ ᱟᱠᱟᱫ ᱠᱚᱣᱟ, ᱩᱱᱟᱹᱜ ᱠᱚᱴᱷᱮᱱ ᱤᱧ ᱫᱟᱬᱟ ᱵᱟᱲᱟ ᱞᱮᱫᱟ᱾ ᱟᱹᱰᱤ ᱫᱟᱢᱟᱱ ᱦᱚᱭᱛᱳ ᱠᱟᱛᱷᱟ ᱠᱚ ᱢᱮᱱ ᱦᱚᱴᱚ ᱠᱟᱫᱟ, ᱚᱱᱟ ᱠᱚ ᱠᱟᱛᱷᱟ ᱯᱩᱛᱷᱤ ᱠᱚ ᱛᱤᱱᱟᱹᱜ ᱥᱚᱫᱚᱨ ᱵᱟᱲᱟᱭᱮᱱᱟ, ᱤᱧ ᱚᱱᱮᱠ ᱡᱟᱭᱜᱟ ᱨᱮᱜᱤᱧ ᱢᱮᱱ ᱠᱟᱫᱟ, ᱟᱵᱚ ᱵᱚᱱ ᱢᱮᱱᱟ ᱛᱷᱩᱛᱤ ᱜᱮᱛᱟᱵᱚᱱ, ᱯᱩᱛᱷᱤ ᱫᱚ ᱵᱟᱝ᱾ ᱚᱱᱟᱨᱮ ᱠᱟᱹᱴᱤᱡ ᱤᱧ ᱠᱮᱪᱮᱫ ᱟᱠᱟᱫ ᱠᱚᱣᱟ, ᱫᱚ ᱵᱟᱝ, ᱦᱚᱭᱛᱳ ᱟᱫᱚᱢ ᱠᱚᱫᱚ ᱵᱟᱵᱚᱱ ᱵᱟᱲᱟᱭᱟ ᱛᱤᱱᱟᱹᱜ ᱯᱩᱛᱷᱤ ᱥᱚᱫᱚᱨ ᱟᱠᱟᱱᱟ᱾ ᱵᱟᱝ, ᱮᱠᱷᱮᱱ ᱛᱷᱩᱛᱤ ᱫᱚ ᱵᱟᱝ, ᱟᱵᱚ ᱦᱚᱸ ᱯᱩᱛᱷᱤ ᱨᱮᱵᱚᱱ ᱦᱮᱡ ᱟᱠᱟᱱᱟ᱾ ᱛᱟᱦᱞᱮ ᱩᱱᱤ ᱫᱚ ᱡᱟᱦᱟᱸᱭ ᱯᱩᱛᱷᱤ ᱵᱟᱭ ᱵᱟᱲᱟᱭᱟ, ᱩᱱᱤ ᱫᱚ ᱛᱷᱩᱛᱤ ᱜᱮᱭ ᱵᱤᱥᱣᱟᱹᱥᱟᱜ ᱠᱟᱱᱟ᱾ ᱦᱮᱸ, ᱛᱷᱩᱛᱤ ᱠᱟᱛᱮ ᱜᱮ ᱦᱮᱡ ᱟᱠᱟᱱᱟ, ᱛᱷᱩᱛᱤ ᱠᱟᱛᱮ ᱯᱩᱛᱷᱤ ᱨᱮ ᱠᱤᱱᱛᱩ ᱟᱢᱫᱟ ᱦᱮᱡ ᱟᱠᱟᱱᱟ᱾ ᱟᱨ ᱯᱩᱛᱷᱤ ᱠᱚᱨᱮ ᱦᱚᱸ ᱪᱮᱫ ᱢᱮᱱᱟᱜᱼᱟ, ᱚᱱᱟ ᱠᱟᱹᱴᱤᱡ ᱧᱮᱞ ᱫᱚ ᱫᱚᱨᱠᱟᱨ ᱠᱟᱱᱟ᱾ ᱯᱷᱚᱞᱮ ᱡᱟᱦᱟᱸᱭ ᱵᱟᱭ ᱵᱟᱲᱟᱭᱟ, ᱟᱢ ᱫᱚ ᱚᱱᱟ ᱯᱩᱛᱷᱤ ᱠᱚᱫᱚ ᱟᱞᱮ ᱫᱚ ᱵᱟᱝᱞᱮ ᱵᱟᱰᱟᱭᱟ, ᱟᱞᱮ ᱫᱚ ᱛᱷᱩᱛᱤ ᱜᱮᱞᱮ ᱵᱟᱰᱟᱭᱟ, ᱱᱚᱰᱮ ᱱᱟᱥᱮ ᱱᱚᱝᱠᱟ ᱠᱚ ᱢᱮᱱ ᱠᱟᱫᱟ᱾ ᱠᱩᱠᱞᱤ ᱦᱮᱸ, ᱮᱸᱰᱟᱜ ᱮᱫ ᱢᱤᱭᱟᱹᱧ᱾ ᱦᱮᱸ᱾ ᱟᱪᱪᱷᱟ ᱜᱚᱢᱠᱮ, ᱛᱚ ᱚᱠᱟ ᱩᱢᱮᱨ ᱨᱮ ᱱᱚᱜᱼᱚ ᱱᱚᱣᱟ ᱠᱚ ᱪᱤᱱᱛᱟᱹ ᱵᱷᱟᱵᱽᱱᱟ ᱵᱚᱞᱚᱣᱟᱫ ᱢᱮ ᱛᱟᱦᱮᱸ ᱥᱮᱢ ᱮᱦᱚᱵ ᱞᱮᱜᱼᱟ? ᱱᱚᱣᱟ ᱢᱟᱱᱮ ᱠᱟᱛᱷᱟ ᱠᱟᱱ ᱜᱮᱭᱟ᱾ ᱛᱤᱦᱤᱧ ᱛᱚ ᱠᱚᱢ ᱵᱮᱥᱤ ᱵᱳᱫᱷᱚᱭ 60 ᱵᱚᱪᱷᱚᱨ ᱵᱚᱭᱮᱥ ᱦᱩᱭᱩᱜ ᱛᱮ ᱪᱟᱞᱟᱜ ᱠᱟᱱᱟ᱾ ᱦᱮᱸ, ᱦᱮᱸ᱾ ᱤᱧᱟᱹᱜ ᱡᱟᱦᱟᱸ ᱟᱭ ᱩᱢᱟᱹᱱ ᱥᱮ ᱵᱟᱲᱟᱭ ᱨᱮ᱾ ᱦᱮᱸ, ᱵᱟᱝ, 60 ᱫᱚ ᱞᱮᱵᱮᱫ ᱫᱟᱹᱧ᱾ ᱞᱮᱵᱮᱫ ᱮᱫᱟᱢ᱾ ᱦᱮᱸ᱾ ᱛᱚ ᱚᱠᱟ ᱵᱚᱭᱚᱥ ᱨᱮ ᱟᱢ ᱱᱚᱣᱟᱢ ᱮᱦᱚᱵ ᱞᱮᱜᱼᱟ ᱥᱮ ᱩᱭᱦᱟᱹᱨ ᱵᱷᱟᱵᱽᱱᱟ ᱦᱮᱡ ᱟᱫ ᱢᱮ ᱛᱟᱦᱮᱱᱟ ᱚᱠᱟ ᱠᱷᱚᱱ? ᱱᱚᱜᱼᱚ ᱱᱚᱣᱟ ᱱᱟᱥᱮᱱᱟᱜ ᱮᱢ ᱴᱩᱰᱟᱹᱜ ᱞᱮᱠᱷᱟᱱ ᱫᱚ ᱱᱟᱥᱮ ᱫᱚ ᱱᱟᱯᱟᱭ ᱠᱚᱜᱼᱟ᱾ ᱠᱷᱩᱵ ᱵᱷᱟᱹᱜᱤ ᱠᱟᱛᱷᱟ, ᱠᱷᱩᱵ ᱵᱷᱟᱹᱜᱤ ᱠᱟᱛᱷᱟ᱾ ᱦᱮᱸ, ᱱᱚᱣᱟ ᱠᱚᱫᱚ ᱢᱤᱫᱴᱮᱱ ᱟᱵᱚᱨᱮᱱ ᱦᱤᱡᱩᱜ ᱜᱤᱫᱽᱨᱟᱹ ᱠᱚᱣᱟᱜ ᱢᱤᱫᱴᱮᱱ, ᱱᱚᱣᱟ ᱫᱚ ᱨᱮᱭᱟᱲ ᱫᱟᱜ ᱧᱩ ᱠᱟᱛᱮ ᱡᱤᱣᱤ ᱪᱮᱫ ᱞᱮᱠᱟ ᱨᱮᱭᱟᱲ ᱵᱩᱡᱩᱜᱼᱟ, ᱚᱱᱠᱟ ᱜᱮ ᱴᱷᱤᱠ ᱱᱚᱣᱟ ᱠᱚᱦᱚᱸ ᱠᱟᱹᱴᱤᱡ ᱠᱚ ᱟᱸᱡᱚᱢ ᱞᱮᱠᱷᱟᱱ ᱫᱚ ᱯᱟᱞᱮᱱ ᱩᱱᱠᱩ ᱴᱷᱮᱱ ᱚᱱᱠᱟ ᱠᱟᱹᱴᱤᱡ ᱵᱚᱱ ᱨᱮᱭᱟᱲ ᱦᱚᱪᱚ ᱫᱟᱲᱮᱭᱟᱠᱚᱣᱟ ᱥᱮ ᱩᱱᱠᱩᱣᱟᱜ ᱢᱤᱫᱴᱮᱱ ᱩᱫᱽᱫᱳᱜᱽ ᱢᱚᱱᱮᱨᱮ ᱡᱤᱣᱤ ᱨᱮ ᱨᱟᱹᱥᱠᱟᱹ᱾ ᱱᱚᱣᱟ ᱫᱚ ᱤᱧᱟᱹᱜ ᱫᱚ ᱫᱤᱥᱟᱹ ᱩᱢᱮᱨ ᱠᱷᱚᱡ ᱜᱮ, ᱡᱚᱠᱷᱚᱱ ᱠᱷᱚᱡ ᱜᱤᱧ ᱫᱤᱥᱟᱹ ᱟᱠᱟᱫᱟ, ᱢᱟᱱᱮ ᱩᱱ ᱫᱚ ᱤᱧ ᱠᱞᱟᱥ 9 ᱠᱚᱨᱮᱧ ᱯᱟᱲᱦᱟᱜᱼᱟ, ᱛᱚᱠᱷᱚᱱ ᱫᱚ ᱤᱧ ᱫᱚ ᱠᱚᱢᱯᱤᱴᱤᱥᱮᱱ ᱨᱤᱧ ᱪᱟᱞᱟᱜ ᱠᱟᱱᱟ᱾ ᱢᱟᱱᱮ 15-16 ᱵᱚᱪᱷᱚᱨ ᱜᱟᱱ᱾ 15 ᱵᱚᱪᱷᱚᱨ ᱫᱚ᱾ 15 ᱵᱚᱪᱷᱚᱨ, ᱦᱮᱸ, ᱠᱚᱢ ᱚᱱᱟ ᱵᱮᱥᱤ᱾ ᱠᱞᱟᱥ ᱠᱚᱨᱮ ᱫᱚ᱾ ᱩᱱ ᱥᱚᱢᱚᱭ ᱫᱚ, ᱦᱮᱸ, ᱩᱱ ᱥᱚᱢᱚᱭ ᱠᱷᱚᱡ ᱜᱮ ᱯᱩᱛᱷᱤ ᱠᱚᱧ ᱚᱞ ᱮᱫᱟ, ᱯᱩᱛᱷᱤ ᱠᱚᱧ ᱚᱞ ᱠᱮᱫᱟ, ᱩᱫᱩᱜ ᱤᱫᱟᱹᱧ ᱥᱚᱫᱚᱨ ᱨᱮ, ᱜᱟᱭᱟᱱ ᱯᱩᱛᱷᱤ ᱠᱚ ᱚᱞ ᱵᱟᱲᱟ ᱠᱟᱛᱮᱫ ᱜᱮ ᱯᱨᱚᱡᱚ ᱫᱚ, ᱜᱟᱭᱟᱱ ᱫᱚᱞ ᱠᱚᱦᱚᱧ ᱵᱮᱱᱟᱣ ᱵᱟᱲᱟ ᱞᱮᱫᱟ᱾ ᱡᱟᱜᱮ ᱱᱚᱝᱠᱟ ᱠᱟᱛᱮ ᱩᱱ ᱠᱷᱚᱡ ᱜᱮ ᱟᱫᱚ ᱢᱩᱞ ᱛᱚᱛᱛᱷᱚ, ᱢᱩᱞ ᱡᱟᱦᱟᱸ ᱜᱟᱞᱢᱟᱨᱟᱣ ᱛᱮᱭᱟᱜ ᱫᱚ, ᱯᱟᱸᱡᱟᱭ ᱛᱮᱭᱟᱜ ᱫᱚ ᱤᱧᱟᱹᱜ ᱱᱚᱣᱟ ᱠᱟᱨᱟᱢ᱾ ᱪᱮᱫᱟᱜ ᱥᱮ ᱟᱵᱚᱣᱟᱜ ᱱᱚᱜᱼᱚ ᱱᱟ ᱜᱮ ᱞᱟᱭᱼᱞᱟᱠᱪᱟᱨ ᱫᱚ ᱱᱚᱣᱟ ᱨᱮᱜᱮ ᱛᱚᱞ ᱢᱮᱱᱟᱜᱼᱟ, ᱱᱚᱣᱟ ᱨᱮᱜᱮ ᱜᱟᱜ ᱜᱟᱵᱟᱱ ᱠᱟᱛᱮ ᱢᱮᱱᱟᱜᱼᱟ᱾ ᱦᱮᱸ, ᱟᱫᱚ ᱚᱱᱟ ᱜᱟᱜ ᱜᱟᱵᱟᱱ ᱠᱟᱛᱷᱟ ᱜᱮ ᱟᱫᱚ ᱛᱤᱦᱤᱧ ᱫᱚ ᱦᱚᱭᱛᱳ ᱟᱹᱰᱤ ᱦᱚᱲ ᱯᱮ ᱩᱨᱩᱢᱤᱧ ᱠᱟᱱᱟ, ᱠᱤᱝᱵᱟ ᱱᱩᱠᱤᱱ ᱜᱚᱢᱠᱮ ᱦᱚᱸᱠᱤᱱ ᱦᱮᱡ ᱠᱟᱱᱟ ᱡᱮ ᱜᱩᱨᱩ ᱦᱚᱲ ᱠᱟᱱᱟᱭ᱾ ᱡᱟᱠ, ᱟᱫᱚ ᱚᱱᱟ ᱜᱩᱨᱩ ᱦᱚᱲᱟᱜ ᱠᱟᱛᱷᱟ ᱞᱮᱠᱟᱛᱮ ᱱᱚᱝᱠᱟ ᱠᱟᱛᱮ ᱟᱫᱚ ᱜᱩᱨᱩ ᱥᱮᱫ ᱤᱧ ᱦᱮᱡ ᱮᱱᱟ᱾ ᱟᱨ ᱱᱤᱝᱠᱟᱹ ᱠᱟᱛᱮ ᱜᱮ ᱟᱫᱚ ᱜᱩᱨᱩᱭᱟᱜ ᱠᱟᱹᱢᱤ ᱠᱚᱫᱚ ᱦᱟᱸᱜ ᱟᱹᱰᱤ ᱜᱟᱱ ᱯᱮ ᱧᱮᱞ ᱵᱟᱲᱟᱭᱮᱫ ᱜᱮᱭᱟ᱾ ᱟᱨ ᱚᱱᱟ ᱠᱟᱹᱢᱤ ᱦᱚᱨᱟ ᱠᱚᱫᱚ ᱦᱟᱸᱜ ᱤᱧ ᱞᱟᱜᱟ ᱠᱮᱫ ᱜᱮᱭᱟ ᱟᱹᱰᱤ ᱫᱤᱱ ᱜᱟᱱ ᱜᱮ, ᱟᱹᱰᱤ ᱫᱤᱱ ᱜᱤᱧ ᱞᱟᱜᱟ ᱠᱮᱫᱟ᱾ ᱛᱤᱦᱤᱧ ᱫᱚ 32 ᱵᱚᱪᱷᱚᱨᱤᱧ ᱞᱟᱜᱟᱭᱮᱫᱟ ᱟᱨᱠᱤ᱾ ᱱᱚᱜᱼᱚ ᱱᱚᱝᱠᱟ ᱠᱟᱛᱮ ᱠᱟᱹᱢᱤ ᱦᱚᱨᱟ ᱪᱟᱞᱟᱜ ᱠᱟᱱᱟ᱾ ᱟᱫᱚ ᱟᱢᱨᱮᱱ ᱜᱩᱨᱩ ᱢᱟ ᱚᱱᱮ ᱚᱱᱠᱟᱢ ᱞᱟᱹᱭ ᱠᱮᱫ ᱠᱚᱣᱟ, ᱚᱠᱟ ᱞᱮᱠᱟᱢ ᱯᱟᱸᱡᱟ ᱧᱟᱢ ᱟᱠᱟᱫ ᱠᱚᱣᱟ ᱥᱮ ᱚᱱᱟ ᱜᱩᱨᱩ ᱥᱟᱶ ᱥᱚᱸᱜᱮ ᱛᱮ ᱟᱹᱰᱤ ᱱᱟᱯᱟᱭ ᱢᱤᱫᱴᱮᱱ ᱠᱟᱛᱷᱟᱢ ᱞᱟᱹᱭ ᱟᱠᱟᱫᱼᱟ, ᱡᱟᱦᱟᱸ ᱫᱚ ᱛᱷᱩᱛᱤ ᱨᱮᱜᱮ ᱟᱵᱚᱣᱟᱜ ᱫᱚ, ᱯᱩᱛᱷᱤ ᱨᱮᱫᱚ ᱵᱟᱝ᱾ ᱢᱮᱱᱠᱷᱟᱱ ᱯᱩᱛᱷᱤ ᱨᱮᱦᱚᱸ ᱢᱮᱱᱟᱜ ᱛᱟᱵᱚᱱᱟ, ᱯᱩᱛᱷᱤ ᱨᱮᱦᱚᱸ ᱵᱚᱱ ᱦᱮᱡ ᱟᱠᱟᱱᱟ᱾ ᱱᱚᱣᱟ ᱫᱚ ᱥᱟᱹᱨᱤᱜᱮ ᱟᱹᱰᱤ ᱫᱟᱢᱟᱱᱟᱜ ᱠᱟᱛᱷᱟ ᱠᱟᱱᱟ᱾ ᱟᱨ ᱥᱟᱹᱨᱤᱜᱮ ᱚᱠᱟ ᱚᱠᱟ ᱯᱩᱛᱷᱤ ᱨᱮ ᱢᱮᱱᱟᱜᱼᱟ, ᱥᱮᱸᱫᱽᱨᱟ ᱧᱟᱢ ᱫᱚ ᱟᱹᱰᱤ ᱢᱩᱥᱠᱤᱞ ᱜᱮᱭᱟ᱾ ᱦᱮᱸ, ᱟᱫᱚ ᱡᱟᱦᱟᱸᱭ ᱚᱱᱟ ᱨᱮᱭᱟᱜ ᱨᱮᱸᱜᱮᱡ ᱥᱮ ᱛᱮᱛᱟᱝ ᱢᱮᱱᱟᱜ ᱠᱷᱟᱱ, ᱩᱱᱤ ᱫᱚ ᱡᱟᱹᱨᱩᱲ ᱜᱮ ᱯᱟᱸᱡᱟ ᱧᱟᱢ ᱜᱮᱭᱟ᱾ ᱦᱮᱸ, ᱟᱨ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ, ᱡᱟᱦᱟᱸᱭ ᱞᱟᱹᱭᱮᱫ ᱠᱟᱱ ᱚᱱᱟ ᱛᱷᱩᱛᱤ ᱟᱨ ᱯᱩᱛᱷᱤ, ᱟᱵᱚ ᱱᱚᱰᱮ ᱢᱤᱫ ᱵᱟᱨ ᱱᱚᱰᱮ ᱯᱩᱛᱷᱤ ᱠᱚᱵᱚᱱ ᱧᱮᱞᱮᱫ ᱠᱟᱱᱟ᱾ ᱪᱮᱫᱟᱜ ᱥᱮ ᱠᱟᱨᱟᱢ ᱜᱩᱨᱩ ᱠᱟᱱ ᱤᱭᱟᱹᱛᱮ ᱡᱩᱫᱤ ᱵᱟ ᱚᱱᱟ ᱵᱳᱭ ᱠᱚᱨᱮᱱᱟᱜ ᱚᱱᱟ ᱵᱟᱹᱧ ᱩᱫᱩᱜ ᱫᱟᱲᱮᱭᱟᱜ ᱠᱟᱱᱟ, ᱮᱱᱛᱮ ᱨᱮᱦᱚᱸ ᱟᱭ ᱩᱢᱟᱹᱱᱚᱜ ᱠᱟᱱᱟ ᱱᱚᱣᱟ ᱫᱚ ᱠᱷᱟᱱ ᱱᱚᱣᱟ ᱤᱭᱟᱹ ᱠᱟᱱ ᱜᱮᱭᱟ, ᱠᱟᱨᱟᱢ ᱪᱮᱛᱟᱱ ᱨᱮᱭᱟᱜ ᱠᱟᱱ ᱜᱮᱭᱟ, ᱥᱮ ᱪᱮᱫ ᱞᱮᱠᱟ? ᱚᱱᱟ ᱠᱚ ᱠᱟᱱ ᱜᱮᱭᱟ᱾ ᱟᱫᱚ ᱚᱱᱟ ᱠᱚ ᱫᱚ ᱵᱮᱥ ᱯᱩᱛᱷᱤ ᱜᱮᱵᱚᱱ ᱧᱮᱞ ᱵᱟᱲᱟ ᱟᱠᱟᱫᱟ ᱦᱳᱭᱛᱳ, ᱦᱮᱸ᱾ ᱟᱫᱚ ᱡᱟᱦᱟᱸ ᱠᱚ ᱵᱟᱝ ᱧᱟᱢᱚᱜᱼᱟ, ᱱᱚᱜᱼᱚᱭ ᱧᱮᱞ ᱛᱟᱵᱚᱱ ᱯᱮ, ᱡᱟᱦᱟᱸ ᱠᱚ ᱦᱳᱭᱛᱳ ᱱᱤᱛᱚᱜ ᱡᱟᱦᱟᱸᱭ ᱜᱤᱫᱽᱨᱟᱹ ᱠᱚ ᱯᱟᱲᱦᱟᱣ ᱮᱫᱟ ᱠᱚ, ᱟᱫᱚ ᱚᱱᱟ ᱫᱚ ᱵᱟᱠᱚ ᱧᱟᱢ ᱫᱟᱲᱮᱭᱟᱜ ᱠᱟᱱᱟ᱾ ᱱᱚᱜᱼᱚᱭ ᱱᱚᱣᱟ ᱫᱚ ᱦᱟᱞᱮᱭᱟᱜ ᱠᱟᱱᱟ, ᱦᱟᱯᱲᱟᱢ ᱠᱚᱣᱟᱜ ᱫᱚᱨᱥᱚᱱ ᱡᱮᱢᱚᱱ, ᱦᱮᱸ᱾ ᱟᱪᱪᱷᱟ, ᱱᱚᱝᱠᱟ ᱜᱮ᱾ ᱦᱚᱲ ᱥᱮᱨᱮᱧ ᱨᱮ ᱦᱟᱯᱲᱟᱢ ᱠᱚᱣᱟᱜ ᱫᱚᱨᱥᱚᱱ, ᱱᱚᱣᱟ ᱫᱚ ᱠᱟᱞᱤᱯᱚᱫᱚ ᱦᱮᱢᱵᱨᱚᱢᱟᱜ ᱚᱞ᱾ ᱱᱚᱣᱟ ᱫᱚ ᱡᱟᱦᱟᱸ ᱡᱮᱨᱚᱠᱥ ᱠᱟᱱᱟ, ᱛᱚ ᱛᱤᱦᱤᱧ ᱱᱚᱣᱟ ᱧᱮᱞᱚᱜᱚᱜ ᱠᱟᱱᱟ ᱯᱷᱟᱥᱴ ᱮᱰᱤᱥᱚᱱ 2015, ᱯᱷᱟᱥᱴ ᱮᱰᱤᱥᱚᱱ ᱦᱩᱭ ᱞᱮᱱᱟ 2015, ᱢᱟᱨᱥᱟᱞ, ᱢᱮᱢᱵᱟᱨ ᱚᱯᱷᱥᱮᱴ ᱯᱨᱮᱥ, ᱟᱹᱫᱤᱵᱟᱹᱥᱤ ᱢᱟᱨᱠᱮᱴ, ᱥᱴᱚᱞ ᱱᱟᱢᱵᱟᱨ 10 ᱟᱨ 11, ᱡᱷᱟᱲᱜᱨᱟᱢ ᱠᱷᱚᱱ ᱱᱚᱣᱟ ᱫᱚ ᱯᱟᱵᱽᱞᱤᱥ ᱞᱮᱱᱟ᱾ ᱚᱱᱟ ᱱᱚᱜᱼᱚ ᱱᱚᱣᱟ ᱵᱳᱭ ᱫᱚ ᱦᱚᱲ ᱥᱮᱨᱮᱧ ᱨᱮ ᱦᱟᱯᱲᱟᱢ ᱠᱚᱣᱟᱜ ᱫᱚᱨᱥᱚᱱ᱾ ᱱᱚᱜᱼᱚ ᱱᱚᱣᱟ ᱵᱳᱭ, ᱟᱫᱚ ᱵᱳᱭ ᱫᱚ ᱱᱚᱣᱟ ᱫᱚ ᱦᱩᱭᱩᱜ ᱠᱟᱱᱟ ᱟᱣᱩᱴ ᱚᱯᱷ ᱯᱨᱤᱱᱴ, ᱚᱸᱰᱮ ᱥᱴᱚᱠ ᱨᱮ ᱵᱟᱹᱱᱩᱜ ᱟᱠᱟᱫ ᱠᱷᱟᱹᱛᱤᱨ ᱱᱚᱣᱟ ᱫᱚ ᱟᱫᱚ ᱡᱮᱨᱚᱠᱥ ᱠᱟᱛᱮ ᱱᱩᱭ ᱜᱚᱢᱠᱮ ᱴᱷᱮᱱ ᱱᱚᱜᱼᱚ ᱱᱚᱣᱟ ᱫᱟᱢᱟᱱᱟᱱ ᱯᱩᱛᱷᱤ ᱫᱚ ᱫᱚᱦᱚ ᱟᱠᱟᱫᱼᱟᱭ᱾